ᱡᱚᱦᱟᱨ ᱜᱮ ᱜᱟᱛᱮ ᱠᱚ, ᱱᱚᱣᱟ ᱥᱤᱢᱚᱞ ᱴᱩᱰᱩ ᱤᱭᱩᱴᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱟᱥᱟᱧ ᱯᱟᱞᱮ ᱡᱚᱛᱚ ᱦᱚᱲ ᱱᱟᱯᱟᱭ ᱨᱮᱜᱮ ᱢᱮᱱᱟᱜ ᱟᱠᱟᱫ ᱯᱮᱭᱟ᱾ ᱛᱚᱵᱮ ᱜᱟᱛᱮ ᱠᱚ, ᱛᱮᱦᱮᱧ ᱫᱚ ᱱᱚᱝᱠᱟᱱ ᱤᱱᱯᱷᱚᱨᱢᱮᱥᱚᱱ ᱵᱷᱤᱰᱤᱭᱳ ᱵᱟᱨᱮ ᱛᱤᱧ ᱞᱟᱹᱭ ᱟᱯᱮᱭᱟ᱾ ᱱᱚᱣᱟ ᱤᱱᱯᱷᱚᱨᱢᱮᱥᱚᱱ ᱫᱚ ᱱᱚᱣᱟ ᱠᱟᱱᱟ ᱡᱮ ᱫᱚᱛᱚ ᱠᱚᱨᱮ ᱪᱮᱫ ᱞᱮᱠᱟ ᱫᱚᱛᱚ ᱠᱚ ᱯᱨᱤᱱᱴᱤᱝᱟ ᱟᱨ ᱪᱮᱫ ᱞᱮᱠᱟ ᱠᱚ ᱚᱞᱟ ᱫᱚᱛᱚ ᱨᱮ ᱧᱩᱛᱩᱢ ᱠᱚ ᱟᱨ ᱵᱟᱝ ᱡᱟᱦᱟᱱᱟᱜ ᱠᱚᱠᱚ ᱚᱞᱮᱜᱼᱟ, ᱡᱟᱹᱨᱥᱤ ᱠᱚᱠᱚ ᱯᱨᱤᱱᱴᱤᱝᱟ᱾ ᱟᱫᱚ ᱱᱚᱣᱟ ᱵᱷᱤᱰᱤᱭᱳ ᱨᱮ ᱚᱱᱟᱜᱮ ᱧᱮᱞ ᱛᱟᱵᱚᱱ ᱢᱟ, ᱦᱮᱸ ᱥᱮ᱾ ᱟᱨ ᱱᱚᱣᱟ ᱪᱮᱱᱮᱞ ᱨᱮ ᱱᱚᱝᱠᱟᱱ ᱟᱯᱰᱮᱴ ᱠᱚᱜᱮ ᱥᱟᱵ ᱥᱟᱯᱲᱟᱣ ᱠᱟᱛᱮ ᱟᱯᱮ ᱠᱚ ᱥᱟᱢᱟᱝ ᱛᱤᱧ ᱥᱮᱴᱮᱨᱚᱜᱼᱟ᱾ ᱟᱨ ᱜᱟᱛᱮ ᱠᱚ, ᱯᱷᱟᱥᱴ ᱠᱷᱚᱱ ᱞᱟᱥᱴ ᱫᱷᱟᱹᱵᱤᱡ ᱧᱮᱞ ᱛᱟᱵᱚᱱ ᱯᱮ, ᱟᱨ ᱠᱩᱥᱤᱭᱟᱜ ᱠᱷᱟᱱ ᱵᱚᱱ ᱞᱟᱭᱤᱠ ᱛᱟᱵᱚᱱ ᱯᱮ, ᱟᱨ ᱪᱮᱱᱮᱞ ᱨᱮᱵᱚᱱ ᱱᱟᱣᱟ ᱠᱷᱟᱱ ᱥᱟᱵᱥᱠᱨᱟᱭᱤᱵ ᱛᱟᱵᱚᱱ ᱯᱮ᱾ ᱟᱨ ᱟᱹᱰᱤᱜᱟᱱ ᱵᱟᱝ ᱵᱤᱞᱚᱢ ᱟᱛᱮ ᱪᱚᱞᱚ ᱛᱚᱵᱮ ᱚᱱᱟ ᱵᱷᱤᱰᱤᱭᱳ ᱜᱮ ᱧᱮᱞ ᱛᱟᱵᱚᱱ ᱢᱟ᱾ ᱛᱚᱵᱮ ᱜᱟᱛᱮ ᱠᱚ, ᱯᱷᱟᱭᱱᱟᱞᱤ ᱱᱤᱛᱚᱜ ᱫᱚ ᱥᱮᱴᱮᱨ ᱦᱩᱭ ᱟᱠᱟᱱ ᱛᱟᱵᱚᱱᱟ, ᱦᱮᱸ ᱥᱮ᱾ ᱟᱨ ᱡᱟᱦᱟᱸ ᱨᱮ ᱱᱟᱦᱟᱜ ᱫᱚᱛᱚ ᱠᱚ ᱯᱨᱤᱱᱴᱤᱝᱟ, ᱦᱮᱸ ᱪᱮ, ᱟᱫᱚ ᱚᱸᱰᱮ ᱥᱮᱴᱮᱨ ᱦᱩᱭᱱᱟ᱾ ᱟᱨ ᱚᱠᱟ ᱞᱮᱠᱟ ᱠᱚ ᱯᱨᱤᱱᱴᱤᱝᱟ ᱚᱸᱰᱮ ᱱᱟᱦᱟᱜ ᱧᱮᱞ ᱛᱟᱵᱚᱱ ᱢᱟ, ᱦᱮᱸ ᱥᱮ᱾ ᱱᱚᱜᱼᱚᱭ ᱯᱮ ᱧᱮᱞᱮᱫ ᱜᱮ ᱛᱟᱵᱚᱱᱟ, ᱦᱮᱸ ᱪᱮ, ᱱᱚᱣᱟ ᱫᱚ ᱚᱸᱰᱮ ᱚᱱᱟ ᱨᱩᱢ ᱠᱟᱱ ᱛᱟᱵᱚᱱᱟ, ᱚᱠᱟ ᱞᱮᱠᱟ ᱫᱚᱛᱚ ᱠᱚ ᱯᱨᱤᱱᱴᱤᱝᱟ ᱚᱱᱟ ᱜᱮ ᱱᱟᱦᱟᱜ ᱧᱮᱞ ᱛᱟᱵᱚᱱ ᱢᱟ, ᱦᱮᱸ ᱪᱮ᱾ ᱱᱚᱜᱼᱚᱭ ᱯᱮ ᱧᱮᱞᱮᱫ ᱜᱮ, ᱱᱚᱰᱮ ᱫᱚ ᱱᱟᱦᱟᱜ ᱱᱚᱜᱼᱚ ᱱᱟ ᱨᱩᱢ ᱠᱟᱱ ᱛᱟᱵᱚᱱᱟ, ᱦᱮᱸ ᱪᱮ, ᱱᱚᱰᱮ ᱥᱮᱴᱮᱨ ᱦᱩᱭ ᱟᱠᱟᱱᱟ᱾ ᱟᱨ ᱱᱚᱜᱼᱚ ᱡᱟᱦᱟᱸ ᱠᱚᱢᱯᱤᱭᱩᱴᱟᱨ ᱢᱮᱱᱟᱜᱼᱟ, ᱱᱚᱣᱟ ᱫᱚ ᱞᱮᱯᱴᱚᱯ ᱠᱟᱱ ᱛᱟᱵᱚᱱᱟ, ᱦᱮᱸ ᱥᱮ᱾ ᱱᱚᱰᱮ ᱫᱚ ᱯᱷᱟᱥᱴ ᱟᱵᱚ ᱪᱮᱫ ᱵᱚᱱ ᱪᱮᱠᱟᱭᱟ, ᱡᱟᱦᱟᱱᱟᱜ ᱵᱚᱱ ᱯᱨᱤᱱᱴᱤᱝᱟ, ᱚᱱᱟ ᱵᱚᱱ ᱚᱞ ᱴᱷᱤᱠᱟ, ᱛᱟᱨᱯᱚᱨ ᱚᱱᱟ ᱫᱚ ᱜᱮᱫᱚᱜᱼᱟ, ᱦᱮᱸ ᱪᱮ᱾ ᱚᱱᱟ ᱜᱮᱫᱚᱜᱼᱟ, ᱚᱱᱟ ᱜᱮᱫ ᱠᱟᱛᱮ ᱚᱱᱟ ᱚᱪᱚᱜ ᱦᱩᱭᱩᱜᱼᱟ᱾ ᱛᱚᱵᱮ ᱱᱚᱜᱼᱚ ᱱᱟ ᱡᱟᱦᱟᱱᱟᱜ ᱵᱚᱱ ᱧᱮᱞᱮᱫ ᱜᱮ ᱛᱟᱵᱚᱱᱟ, ᱦᱮᱸ ᱪᱮ, ᱚᱱᱟ ᱧᱮᱞ ᱛᱟᱵᱚᱱ᱾ ᱛᱟᱨᱯᱚᱨᱮ ᱱᱚᱜᱼᱚᱭ ᱯᱮ ᱧᱮᱞ ᱠᱮᱫ ᱜᱮᱭᱟ, ᱚᱱᱟ ᱜᱮᱫ ᱮᱱᱟ, ᱛᱟᱨᱯᱚᱨᱮ ᱡᱟᱦᱟᱸ ᱠᱚᱢᱯᱤᱭᱩᱴᱟᱨ, ᱛᱟᱨᱯᱚᱨᱮ ᱱᱚᱰᱮ ᱫᱚ ᱱᱟᱦᱟᱜ ᱜᱮᱫᱚᱜ ᱠᱟᱱᱟ, ᱡᱟᱦᱟᱸ ᱵᱚᱱ ᱚᱞ ᱟᱠᱟᱫ ᱱᱟᱦᱟᱜ, ᱪᱮᱫ ᱪᱚ ᱱᱟᱦᱟᱜ ᱟᱵᱚ ᱵᱚᱱ ᱚᱞᱮᱫ, ᱡᱟᱦᱟᱱᱟᱜ ᱜᱮ ᱢᱤᱫᱴᱤᱡ ᱧᱩᱛᱩᱢ, ᱥᱟᱯᱳᱡᱽ ᱡᱟᱦᱟᱱᱟᱜ ᱜᱮ, ᱛᱟᱨᱯᱚᱨ ᱚᱱᱟ ᱱᱚᱰᱮ ᱜᱮᱫ ᱦᱩᱭᱩᱜᱼᱟ ᱚᱱᱟ, ᱛᱟᱨᱯᱚᱨ ᱱᱚᱣᱟ ᱜᱮᱫ ᱦᱩᱭ ᱠᱟᱛᱮ ᱚᱱᱟ ᱫᱚ ᱢᱤᱫᱴᱤᱡ ᱛᱮ ᱚᱪᱚᱜ ᱧᱚᱜ ᱦᱩᱭᱩᱜᱼᱟ, ᱦᱮᱸ ᱪᱮ᱾ ᱱᱚᱣᱟ ᱧᱮᱞ ᱛᱟᱵᱚᱱ ᱢᱟ, ᱦᱮᱸ ᱪᱮ, ᱪᱮᱫ ᱞᱮᱠᱟ ᱱᱚᱣᱟ ᱜᱮᱫᱚᱜ ᱠᱟᱱ ᱛᱟᱵᱚᱱᱟ᱾ ᱟᱨ ᱱᱚᱣᱟ ᱟᱹᱰᱤ ᱴᱟᱭᱤᱢ ᱞᱟᱜᱟᱣ ᱧᱚᱜᱚᱜ ᱜᱮᱭᱟ, ᱚᱱᱠᱟ ᱢᱮᱱ ᱥᱟᱶᱛᱮ ᱢᱟ ᱵᱟᱭ ᱦᱩᱭ ᱜᱚᱫᱚᱜᱼᱟ᱾ ᱛᱚᱵᱮ ᱯᱷᱨᱮᱱᱰᱥ, ᱱᱚᱜᱼᱚᱭ ᱯᱮ ᱧᱮᱞᱮᱫ ᱜᱮ ᱛᱟᱵᱚᱱᱟ, ᱱᱚᱜᱼᱚ ᱱᱚᱣᱟ ᱫᱚ ᱡᱟᱦᱟᱱᱟᱜ ᱚᱞ ᱠᱮᱜᱼᱟ ᱵᱚᱱ, ᱚᱱᱟ ᱚᱪᱚᱜ ᱦᱩᱭᱱᱟ, ᱛᱟᱨᱯᱚᱨ ᱩᱱᱠᱩ ᱫᱚ ᱡᱟᱦᱟᱱᱟᱜ ᱩᱱᱠᱩ ᱞᱮᱴᱚᱨ ᱠᱚ ᱛᱟᱦᱮᱸᱭᱮᱱᱟ ᱛᱟᱵᱚᱱ, ᱩᱱᱠᱩ ᱫᱚ ᱚᱱᱠᱟ ᱠᱚ ᱛᱟᱦᱮᱱᱟ᱾ ᱛᱟᱨᱯᱚᱨᱮ ᱚᱪᱚᱜ ᱠᱟᱛᱮ ᱱᱚ, ᱛᱟᱨᱯᱚᱨᱮ ᱚᱠᱟ ᱞᱮᱠᱟ ᱱᱟᱦᱟᱜ ᱫᱚᱛᱚ ᱪᱮᱛᱟᱱ ᱨᱮ ᱞᱟᱜᱟᱣ ᱦᱩᱭᱩᱜᱼᱟ ᱟᱨ ᱪᱮᱫ ᱞᱮᱠᱟ ᱱᱟᱦᱟᱜ ᱚᱱᱟ ᱟᱭᱨᱚᱱ ᱦᱩᱭᱩᱜᱼᱟ ᱱᱚᱣᱟ ᱫᱚ, ᱦᱮᱸ ᱪᱮ᱾ ᱱᱩᱠᱩ ᱜᱮᱠᱚ ᱚᱴᱷᱟᱜᱼᱟ ᱫᱚᱛᱚ ᱨᱮᱫᱚ, ᱦᱮᱸ ᱪᱮ, ᱱᱩᱠᱩ ᱚᱞ ᱜᱮ ᱱᱟᱦᱟᱜ᱾ ᱟᱵᱚ ᱡᱟᱦᱟᱸ ᱞᱮᱠᱟ ᱵᱚᱱ ᱚᱱᱠᱟ ᱵᱚᱱ ᱚᱞ ᱫᱟᱲᱮᱭᱟᱜᱼᱟ᱾ ᱢᱟᱱᱮ ᱥᱴᱟᱨᱴᱤᱝ ᱫᱚ ᱟᱵᱚ ᱠᱚᱢᱯᱤᱭᱩᱴᱟᱨ ᱨᱮ ᱡᱟᱦᱟᱸ ᱞᱮᱠᱟ ᱵᱚᱱ ᱠᱚᱨᱟᱣᱟ, ᱚᱱᱟ ᱦᱤᱥᱟᱹᱵ ᱱᱚᱰᱮ ᱫᱚ ᱚᱞ ᱦᱩᱭᱩᱜᱼᱟ᱾ ᱢᱟᱱᱮ ᱟᱢ ᱡᱩᱫᱤ ᱦᱳᱣᱟᱭᱤᱴ ᱠᱟᱞᱟᱨ ᱛᱮᱠᱷᱟᱱ ᱦᱳᱣᱟᱭᱤᱴ ᱠᱟᱞᱟᱨ ᱛᱮ, ᱨᱮᱰ ᱠᱷᱟᱱ ᱨᱮᱰ, ᱛᱚᱵᱮ ᱱᱚᱜᱼᱚᱭ ᱯᱮ ᱧᱮᱞᱮᱫ ᱜᱮᱭᱟ, ᱱᱤᱛᱚᱝ ᱫᱚ ᱡᱟᱦᱟᱸ ᱵᱚ ᱚᱞᱮᱜᱼᱟ, ᱱᱚᱰᱮ ᱫᱚᱛᱚ ᱯᱷᱟᱥᱴ ᱫᱚᱦᱚ ᱦᱩᱭᱩᱜ ᱠᱟᱱᱟ, ᱡᱮ ᱩᱱᱠᱩ ᱱᱚᱢᱵᱚᱨ ᱱᱟᱦᱟᱜ, ᱱᱩᱠᱩ ᱱᱚᱢᱵᱚᱨ ᱠᱚᱣᱟ ᱵᱚᱱ ᱫᱷᱚᱨᱚ, ᱥᱟᱯᱳᱡᱽ ᱡᱟᱦᱟᱸ ᱛᱤᱱᱟᱹᱜ ᱜᱮ, ᱮᱱᱠᱷᱟᱱ ᱱᱩᱠᱩ ᱱᱚᱢᱵᱚᱨ ᱫᱚ ᱚᱱᱟ ᱫᱚᱛᱚ ᱪᱮᱛᱟᱱ ᱨᱮᱵᱚᱱ ᱫᱚᱦᱚ ᱠᱚᱣᱟ, ᱦᱮᱸ ᱪᱮ᱾ ᱫᱚᱛᱚ ᱢᱟᱲᱟᱝ ᱱᱟᱯᱟᱭ ᱚᱠᱚᱡ ᱛᱮᱵᱚᱱ ᱫᱚᱦᱚᱭᱟ, ᱦᱮᱸ ᱪᱮ, ᱡᱮᱢᱛᱤ ᱟᱞᱚ ᱜᱚᱸᱡᱟᱲᱟᱜ ᱢᱟ, ᱡᱟᱦᱟᱸ ᱡᱮ ᱵᱟᱝᱠᱷᱟᱱ ᱵᱟᱝ ᱴᱷᱤᱠ ᱧᱮᱞᱚᱜᱼᱟ ᱥᱮ, ᱚᱱᱟ ᱪᱤᱠᱟᱹ ᱫᱚ ᱱᱚᱝᱠᱟ ᱫᱚᱦᱚ ᱦᱩᱭᱩᱜ ᱠᱟᱱ ᱛᱟᱵᱚᱱᱟ᱾ ᱧᱮᱞ ᱛᱟᱵᱚᱱ ᱯᱮ, ᱦᱮᱸ ᱥᱮ᱾ ᱚᱱᱟ ᱯᱚᱨᱮ ᱫᱚ ᱱᱚᱣᱟ ᱡᱩᱫᱤ ᱫᱚᱦᱚ ᱮᱱᱠᱷᱟᱱ ᱡᱟᱦᱟᱸ ᱪᱮᱫ ᱜᱚᱨᱚᱢ ᱞᱮᱱᱠᱷᱟᱱ ᱩᱱᱤ ᱱᱚᱰᱮ ᱚᱴᱷᱟ ᱴᱟᱭᱤᱯᱚᱜᱼᱟ, ᱦᱮᱸ ᱪᱮ, ᱤᱱᱟᱹ ᱠᱷᱟᱱ ᱫᱚ ᱵᱟᱭ ᱪᱤᱠᱟᱹᱜᱼᱟ ᱡᱟᱦᱟᱸ ᱛᱤᱱᱟᱹᱜ ᱨᱮᱦᱚᱸ ᱜᱮ᱾ ᱱᱚᱜᱼᱚᱭ ᱧᱮᱞ ᱱᱟᱦᱟᱜ ᱛᱟᱵᱚᱱ ᱢᱟ, ᱦᱮᱸ ᱥᱮ᱾ ᱱᱚᱜᱼᱚᱭ ᱯᱮ ᱧᱮᱞᱮᱫ ᱜᱮ ᱛᱟᱵᱚᱱᱟ, 01, ᱢᱟᱱᱮ 1 ᱱᱚᱢᱵᱚᱨ ᱱᱟᱦᱟᱜ ᱱᱚᱣᱟ ᱫᱚᱵᱚ ᱞᱟᱜᱟᱣᱮᱫᱼᱟ, ᱦᱮᱸ ᱪᱮ᱾ ᱟᱫᱚ ᱱᱚᱣᱟ ᱚᱠᱟ ᱞᱮᱠᱟ ᱱᱚᱜᱼᱚᱭ, ᱛᱟᱨᱯᱚᱨᱮ ᱱᱟᱦᱟᱜ ᱚᱸᱰᱮ ᱢᱮᱥᱤᱱ ᱨᱮ ᱚᱸᱰᱮ ᱴᱟᱭᱢᱤᱝ ᱠᱟᱱᱟ, ᱦᱮᱸ ᱪᱮ, 150, ᱢᱟᱱᱮ ᱱᱚᱣᱟ ᱡᱟᱦᱟᱸ ᱜᱚᱨᱚᱢᱚᱜᱼᱟ ᱱᱟᱦᱟᱜ, ᱟᱫᱚ ᱚᱱᱟ ᱞᱚᱞᱚ ᱞᱮᱱᱠᱷᱟᱱ ᱚᱱᱟ ᱵᱚᱱ ᱟᱬᱜᱚᱭᱟᱵᱚᱱ ᱱᱟᱦᱟᱜ, ᱦᱮᱸ ᱪᱮ᱾ ᱱᱚᱣᱟ ᱯᱮ ᱧᱮᱞᱮᱫ ᱜᱮ ᱛᱟᱵᱚᱱᱟ, ᱦᱮᱸ ᱪᱮ᱾ ᱵᱟᱭ ᱦᱩᱭ ᱟᱠᱟᱱᱟ, ᱟᱫᱚ ᱦᱩᱭ ᱞᱮᱱᱠᱷᱟᱱ ᱦᱟᱸᱜ ᱚᱱᱟ ᱚᱨ ᱟᱬᱜᱚ ᱦᱩᱭᱩᱜᱼᱟ, ᱦᱮᱸ ᱪᱮ, ᱫᱷᱟᱲᱟᱯ ᱦᱩᱭᱩᱜᱼᱟ᱾ ᱡᱟᱦᱟᱸ ᱯᱷᱞᱳᱨ ᱨᱮ ᱫᱷᱟᱲᱟᱯ ᱞᱮᱱᱠᱷᱟᱱ ᱚᱱᱟ ᱩᱨᱤᱡᱚᱜᱼᱟ, ᱮᱱᱠᱷᱟᱱ ᱞᱚᱞᱚ ᱞᱮᱱᱠᱷᱟᱱ ᱫᱚ, ᱞᱚ ᱦᱩᱭ ᱞᱮᱱᱠᱷᱟᱱ, ᱛᱟᱨᱯᱚᱨᱮ ᱟᱨᱦᱚᱸ ᱱᱚᱣᱟ ᱪᱮᱛᱟᱱ ᱨᱮ ᱪᱮᱫ ᱵᱚ ᱞᱟᱜᱟᱣᱟ ᱢᱟᱥᱮ? ᱚᱱᱟ ᱠᱟᱜᱽᱡᱚ ᱴᱟᱭᱤᱯᱟᱜ, ᱵᱟᱠᱷᱟᱱ ᱚᱱᱟ ᱡᱮᱨ ᱠᱮᱜᱼᱟ ᱪᱮ, ᱛᱟᱨᱯᱚᱨᱮ ᱚᱱᱟ ᱵᱚ ᱞᱟᱜᱟᱣᱟ, ᱦᱮᱸ ᱪᱮ᱾ ᱱᱚᱜᱼᱚᱭ ᱯᱮ ᱧᱮᱞᱮᱫ ᱜᱮ, ᱚᱱᱟ ᱪᱮᱛᱟᱱ ᱨᱮ ᱚᱱᱟ ᱫᱟᱯᱟᱞ ᱦᱩᱭᱩᱜ ᱠᱟᱱᱟ᱾ ᱵᱟᱭ ᱪᱟᱱᱥ ᱡᱩᱫᱤ ᱡᱟᱹᱥᱛᱤ ᱜᱚᱨᱚᱢᱚᱜᱼᱟ, ᱮᱱᱠᱷᱟᱱ ᱱᱚᱣᱟ ᱫᱚ ᱡᱮᱨᱠᱮ ᱩᱛᱟᱹᱨᱚᱜᱼᱟ ᱪᱮ, ᱚᱱᱟ ᱢᱟ ᱞᱩᱜᱽᱲᱤ ᱠᱟᱱ ᱛᱟᱵᱚᱱᱟ᱾ ᱟᱫᱚ ᱚᱱᱟ ᱪᱤᱠᱟᱹ ᱱᱚᱣᱟ ᱫᱚ ᱮᱢ ᱦᱩᱭᱩᱜ ᱠᱟᱱ ᱛᱟᱵᱚᱱᱟ, ᱦᱮᱸ ᱥᱮ᱾ ᱡᱩᱫᱤ ᱵᱟᱵᱚ ᱮᱢᱟ, ᱮᱱᱠᱷᱟᱱ ᱡᱮᱨᱠᱮ ᱩᱛᱟᱹᱨᱚᱜᱼᱟ᱾ ᱱᱚᱣᱟ ᱯᱮ ᱧᱮᱞ ᱠᱮᱫ ᱜᱮ, ᱱᱚᱣᱟ ᱫᱚ ᱤᱭᱩᱱᱤᱴ ᱡᱟᱦᱟᱸ ᱫᱮᱠᱷᱟᱣ ᱠᱮᱜᱼᱟᱭ ᱜᱚᱨᱚᱢᱚᱜ ᱨᱮᱭᱟᱜ, ᱦᱮᱸ ᱪᱮ᱾ ᱛᱟᱨᱯᱚᱨᱮ ᱟᱡ ᱛᱮᱜᱮ ᱟᱨᱦᱚᱸ ᱱᱟᱜ ᱥᱟᱰᱮᱭᱟ, ᱦᱮᱸ ᱪᱮ᱾ ᱥᱟᱰᱮ ᱞᱮᱱᱠᱷᱟᱱ ᱫᱚ ᱵᱚ ᱚᱪᱚᱜ ᱨᱩᱣᱟᱹᱲᱟ ᱛᱟᱭᱚᱢ ᱫᱚ, ᱮᱱᱠᱷᱟᱱ ᱫᱚ ᱦᱟᱸᱜ ᱦᱩᱭᱮᱱᱟ ᱵᱷᱟᱹᱵᱤ ᱢᱟ, ᱦᱮᱸ ᱪᱮ᱾ ᱛᱟᱨᱯᱚᱨᱮ ᱱᱚᱜᱼᱚᱭ ᱧᱮᱞᱚᱜ ᱠᱟᱱᱟ, ᱠᱤᱪᱷᱩ ᱜᱷᱟᱹᱲᱤᱡ ᱯᱚᱨᱮ ᱱᱟᱦᱟᱜ ᱴᱟᱭᱤᱢ ᱱᱟᱦᱟᱜ ᱟᱣᱩᱴᱚᱜᱼᱟ ᱚᱱᱟ ᱨᱮᱭᱟᱜ᱾ ᱣᱮᱴ ᱧᱚᱜᱟᱵᱚᱱ ᱠᱤᱪᱷᱤ, ᱧᱮᱞ ᱛᱟᱵᱚᱱ ᱢᱟ, ᱦᱮᱸ ᱥᱮ᱾ ᱱᱚᱜᱼᱚᱭ ᱦᱩᱭᱱᱟ, ᱚᱪᱚᱜ ᱦᱩᱭᱱᱟ ᱪᱮ᱾ ᱛᱟᱨᱯᱚᱨ ᱚᱱᱟ ᱪᱮᱛᱟᱱ ᱨᱮ ᱠᱟᱜᱽᱡᱚ ᱵᱚᱱ ᱚᱪᱚᱜᱟ, ᱫᱚᱛᱚ ᱵᱚᱱ ᱚᱪᱚᱜᱟ, ᱚᱱᱟ ᱞᱟᱴᱷᱟᱭᱮᱱ ᱜᱮᱭᱟ᱾ ᱛᱟᱨᱯᱚᱨ ᱚᱱᱟ ᱠᱟᱜᱽᱡᱚ ᱱᱟᱦᱟᱜ ᱢᱟᱱᱮ ᱯᱞᱟᱥᱴᱤᱠ ᱞᱮᱠᱟ ᱢᱤᱫᱴᱤᱡ ᱢᱮᱱᱟᱜᱼᱟ, ᱦᱮᱸ ᱪᱮ᱾ ᱛᱟᱨᱯᱚᱨᱮ ᱫᱚ ᱚᱱᱟ ᱨᱮᱭᱟᱲ ᱧᱚᱜ ᱠᱟᱛᱮᱫ ᱛᱟᱭᱚᱢ ᱫᱚ ᱚᱱᱟ ᱫᱚᱵᱚᱱ ᱚᱪᱚᱜᱟ, ᱱᱚᱜᱼᱚᱭ ᱡᱟᱦᱟᱸ ᱚᱞ ᱮᱱᱟ, ᱦᱮᱸ ᱪᱮ᱾ ᱴᱷᱤᱠ ᱱᱚᱝᱠᱟ ᱜᱮ ᱡᱟᱦᱟᱸ ᱡᱚᱛᱚ ᱯᱨᱤᱱᱴᱤᱝᱚᱜᱼᱟ, ᱦᱮᱸ ᱪᱮ᱾ ᱟᱫᱚ ᱱᱚᱝᱠᱟ ᱜᱮ ᱱᱚᱣᱟ ᱪᱮᱱᱮᱞ ᱨᱮ ᱡᱩᱲᱟᱹᱣ ᱛᱟᱦᱮᱱ ᱢᱟ, ᱟᱨ ᱯᱷᱟᱥᱴ ᱠᱷᱚᱱ ᱞᱟᱥᱴ ᱫᱷᱟᱹᱵᱤᱡ ᱧᱮᱞ ᱛᱟᱵᱚᱱ ᱯᱮ, ᱦᱮᱸ ᱥᱮ᱾ ନାମ ତ ରହିବ ନା? କୋଉଟା ନାମ ରହିବ? ନାମ ରହିବ। ᱫᱟᱹᱲ ᱟᱵᱚᱱ ᱱᱚᱛᱮ᱾ ᱨᱚᱲ ᱵᱟᱭ᱾ ᱛᱚᱵᱮ ᱥᱮᱬᱟ ᱦᱟᱸᱜ ᱟᱵᱚᱨᱮᱱ ᱛᱤᱱᱟᱹᱜ ᱠᱚ ᱦᱚᱲ ᱜᱟᱛᱮᱜᱼᱟ? ᱥᱮᱬᱟ ᱠᱚᱫᱚ ᱜᱚᱨᱚᱢ ᱠᱚ ᱦᱤᱡᱩᱜ ᱠᱟᱱᱟ᱾ ᱱᱚᱣᱟ ᱞᱚᱞᱚ ᱠᱚᱜᱼᱟ ᱪᱮ ᱱᱤᱛᱚᱝ? ᱟᱭᱟᱱᱟ? ᱵᱟᱡᱟᱜ ᱜᱮᱭᱟ᱾ ᱵᱟᱡᱟᱜ ᱜᱮᱭᱟ᱾ ᱤᱧ ᱡᱮᱨᱠᱮᱞ ᱱᱟ, ᱟᱫᱚ ᱵᱟᱝ ᱴᱷᱤᱠ ᱞᱚᱞᱚ ᱠᱚᱜᱼᱟ ᱱᱚᱣᱟ᱾ ᱦᱮᱸ᱾ ᱱᱚᱜᱼᱚᱭ ᱛᱟᱨᱟ᱾ ᱦᱳᱭ, ᱱᱚᱜᱼᱚᱭ ᱛᱟᱨᱟ᱾ ᱢᱚᱲ ᱵᱟᱭ ᱠᱚ ᱠᱚ᱾ ᱪᱟᱞᱟᱣ ᱫᱟ, ᱵᱟᱵᱟ᱾ ବନେଇବା 5 କିଲୋ ବାଲା ଗୋଟେ। ଡିଜାଇନ ବନେଇବା। ଇଏ ବନଉଥିବ, କିଲୋ। 5000 ନେବେ ଯେଟା କହିନେ। ନେବେ, ଅଭି ବଡ଼। 3000 ଭିତରେ ହେଲେ କଣ କରିବା? ସେଇ ସେତିକି। ତିନି ଚଳିବ, ତିନି। ଏଟା ତ ପାଞ୍ଚ ଦରକାର। ପାଞ୍ଚ ଟଙ୍କା ଘଣ୍ଟେ ହବ। 5 ଦରକାର। ହାଲକା। ଏଟା ଖାଲି ବାହାରେ ଦିନ, ତାରପରେ ଛୋଟା ମୋଟା ହେଇଯିବ। ଇଆଡ଼େ ହାୱା ଖାଅ। ଉଡ଼େ ଆଣିଥିଲା କି ନା? ᱛᱟᱨᱯᱚᱨᱮ ᱱᱩᱠᱩ ᱥᱮᱬᱟ ᱠᱚ ᱛᱤᱱᱟᱹᱜ ᱱᱚᱢᱵᱚᱨ ᱱᱩᱠᱩ? ᱥᱮᱬᱟ ᱠᱚᱫᱚ 12.5᱾ ଏଟା ଏମିତି ଘଷି ଦେଲେ ଏଟା ଉଠିଯିବ, ବୁଝିବ? ᱱᱚᱣᱟ ᱫᱚ ᱤᱭᱟᱹ ᱠᱟᱱᱟ, ᱚᱱᱟ ᱯᱚᱛᱟᱣ ᱟᱠᱟᱫ ᱞᱮᱠᱟ ᱫᱚ᱾ ᱠᱮᱨᱳᱥᱤᱱ ᱢᱟᱨᱟᱣ ᱢᱮ᱾ ᱟᱪᱪᱷᱟ, ᱚᱪᱚᱜ ᱪᱟᱵᱟᱜᱼᱟ᱾ ᱱᱚᱣᱟ ᱫᱚ ᱚᱠᱚᱭ ᱠᱚ ᱦᱚᱨᱚᱜᱟ? First payment. First FIRST. ᱦᱮᱸ? FIRS. ᱦᱳᱭ, ᱯᱷᱳᱱ ᱟᱭ᱾ ᱦᱟᱱᱟ ᱯᱟᱥᱴᱟ ᱨᱤᱱᱤᱡ 10᱾ ᱦᱳᱭ, ᱦᱳᱭ, ᱢᱟ ᱦᱟᱸᱜ ᱪᱟᱞᱟᱜ ᱢᱮ᱾ ᱤᱭᱟᱹ, 6᱾ 6 ᱦᱚᱸ ᱢᱟᱨᱟᱝ ᱜᱮᱭᱟ, ᱢᱟᱨᱟᱝ ᱫᱚ᱾ ᱪᱮᱫ ᱦᱚᱸ ᱵᱟᱝ, ᱚᱥᱩᱵᱤᱫᱷᱟ ᱵᱟᱹᱱᱩᱜ᱾ ᱱᱟᱯᱟᱭ ᱜᱮ᱾ ᱛᱤᱱ ᱜᱟᱱ ᱵᱷᱮᱜᱟᱨ ᱞᱮᱱ ᱛᱮ? ᱱᱩᱠᱤᱱ ᱜᱮ ᱢᱤᱫ ᱴᱷᱮᱱ ᱢᱮᱱᱟᱜ ᱠᱤᱱᱟ᱾ ᱦᱳᱭ᱾ ᱦᱳᱭ᱾ ᱚᱱᱟᱜᱮ᱾